ᱥᱤᱨᱡᱚᱱ ᱵᱤᱱᱛᱤ ᱢᱮᱱᱛᱮ ᱪᱮᱫ ᱵᱚᱱ ᱵᱩᱡᱷᱟᱹᱣᱟ? ᱥᱤᱨᱡᱚᱱ ᱵᱤᱱᱛᱤ ᱫᱚ ᱪᱮᱫ ᱠᱟᱱᱟ? ᱱᱚᱣᱟ ᱵᱟᱵᱚᱛ ᱨᱮᱭᱟᱜ ᱜᱮ ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱣᱟ᱾ ᱫᱷᱟᱹᱨᱛᱤ ᱨᱮ ᱯᱨᱟᱭ ᱥᱟᱱᱟᱢ ᱢᱟᱱᱣᱟ ᱠᱚᱜᱮ ᱵᱟᱝ ᱫᱚᱠᱚ ᱠᱟᱹᱴᱤᱡ ᱠᱚ ᱠᱟᱱ, ᱵᱟᱝ ᱫᱚᱠᱚ ᱥᱚᱵᱷᱭᱚ ᱠᱚ ᱠᱟᱱ, ᱵᱟᱝ ᱫᱚ ᱞᱟᱹᱴᱩ ᱡᱟᱹᱛ ᱨᱮᱱ ᱠᱟᱱ ᱠᱚ, ᱵᱟᱝ ᱫᱚ ᱠᱟᱹᱴᱤᱡ ᱡᱟᱹᱛ ᱨᱮᱱ ᱠᱟᱱ ᱠᱚ, ᱵᱟᱝ ᱫᱚ ᱵᱟᱵᱽᱲᱮ ᱡᱟᱹᱛ ᱨᱮᱱ ᱠᱟᱱ ᱠᱚ, ᱟᱨ ᱵᱟᱝ ᱫᱚ ᱥᱩᱫᱽᱨᱟᱹ ᱡᱟᱹᱛ ᱨᱮᱱ ᱠᱟᱱ ᱠᱚ, ᱟᱨ ᱵᱟᱝ ᱫᱚ ᱱᱤᱛ ᱡᱚᱝᱜᱽᱞᱤ ᱚᱵᱚᱥᱛᱷᱟ ᱨᱮᱜᱮ ᱢᱮᱱᱟᱜ ᱠᱚ, ᱩᱱᱠᱩ ᱥᱟᱱᱟᱢ ᱢᱟᱱᱣᱟ ᱠᱚᱣᱟᱜ ᱥᱤᱨᱡᱚᱱ ᱵᱤᱱᱛᱤ ᱢᱮᱱᱟᱜ ᱛᱟᱠᱚᱣᱟ᱾ ᱚᱠᱚᱭᱟᱜ ᱥᱤᱨᱡᱚᱱ ᱵᱤᱱᱛᱤ ᱦᱚᱸ ᱟᱨ ᱚᱠᱟᱴᱟᱜ ᱥᱤᱨᱡᱚᱱ ᱵᱤᱱᱛᱤ ᱨᱮᱦᱚᱸ ᱢᱤᱫ ᱫᱚ ᱵᱟᱝ ᱠᱟᱱᱟ᱾ ᱩᱱᱠᱩᱣᱟᱜ ᱥᱤᱨᱡᱚᱱ ᱵᱤᱱᱛᱤ ᱫᱚ ᱡᱩᱫᱟᱹ ᱡᱩᱫᱟᱹ ᱜᱮᱵᱚᱱ ᱵᱚᱨᱱᱚᱱ ᱟᱠᱟᱱᱟ᱾ ᱮᱴᱟᱜ ᱥᱟᱱᱟᱢ ᱡᱟᱹᱛ ᱟᱨ ᱫᱷᱚᱨᱚᱢ ᱨᱮᱱ ᱠᱚᱣᱟᱜ ᱥᱤᱨᱡᱚᱱ ᱵᱤᱱᱛᱤ ᱞᱮᱠᱟᱜᱮ ᱥᱟᱱᱛᱟᱲ ᱠᱚᱣᱟᱜ ᱥᱤᱨᱡᱚᱱ ᱵᱤᱱᱛᱤ ᱦᱚᱸ ᱮᱛᱚᱦᱚᱵ ᱨᱮᱫᱚ ᱞᱟᱹᱭ ᱪᱟᱞᱟᱜ ᱠᱟᱛᱷᱟ ᱥᱮ ᱚᱨᱟᱞ ᱴᱨᱮᱰᱤᱥᱚᱱ ᱨᱩᱯ ᱨᱮ ᱛᱟᱦᱮᱸ ᱦᱮᱡ ᱟᱠᱟᱱᱟ ᱥᱟᱭ ᱥᱟᱭ ᱵᱚᱪᱷᱚᱨ ᱫᱷᱟᱹᱵᱤᱡ᱾ ᱟᱨ ᱪᱮᱫ ᱞᱮᱠᱟ ᱚᱠᱛᱮ ᱱᱟᱹᱯᱤᱛ ᱨᱮ ᱢᱤᱢᱤᱫ ᱡᱟᱹᱛ ᱠᱚ ᱚᱞᱚᱜ ᱯᱟᱲᱦᱟᱜ ᱨᱮᱠᱚ ᱥᱮᱬᱟᱭᱮᱱᱟ, ᱚᱱᱠᱟᱜᱮ ᱟᱠᱚᱣᱟᱜ ᱥᱤᱨᱡᱚᱱ ᱵᱤᱱᱛᱤ ᱠᱚ ᱚᱞ ᱨᱩᱯ ᱨᱮᱠᱚ ᱥᱚᱫᱚᱨ ᱠᱮᱫᱟ ᱟᱨ ᱠᱚ ᱚᱞ ᱫᱚᱦᱚ ᱠᱮᱫᱟ᱾ ᱱᱚᱝᱠᱟ ᱞᱮᱠᱟᱨᱮ ᱵᱚᱱ ᱢᱮᱱ ᱫᱟᱲᱮ ᱠᱮᱭᱟ ᱥᱮ ᱱᱚᱣᱟ ᱫᱚ ᱚᱠᱟᱴᱟᱜ ᱥᱤᱨᱡᱚᱱ ᱵᱤᱱᱛᱤ ᱧᱟᱢᱚᱜ ᱠᱟᱱ ᱚᱞ ᱞᱟᱹᱭ ᱪᱟᱞᱛᱮ, ᱛᱷᱩᱛᱤ ᱛᱮ, ᱚᱱᱟ ᱠᱚᱫᱚ ᱤᱛᱤᱦᱟᱥ ᱫᱚ ᱵᱟᱝ ᱠᱟᱱᱟ᱾ ᱮᱱᱛᱮ ᱤᱛᱤᱦᱟᱥ ᱫᱚ ᱚᱱᱟ ᱜᱷᱚᱴᱚᱱᱟ ᱨᱮᱭᱟᱜ ᱚᱞᱟᱜ ᱵᱤᱵᱚᱨᱚᱱ ᱜᱮᱵᱚᱱ ᱧᱟᱢᱟ᱾ ᱚᱱᱮ ᱚᱠᱟᱴᱟᱜ ᱜᱷᱚᱴᱚᱱᱟ ᱨᱮᱭᱟᱜ ᱫᱤᱱ, ᱛᱟᱹᱨᱤᱠᱷ ᱟᱨ ᱴᱷᱟᱹᱭ ᱥᱮ ᱡᱟᱭᱜᱟ ᱛᱮᱫ ᱵᱟᱰᱟᱭ ᱧᱟᱢᱚᱜ᱾ ᱡᱟᱦᱟᱸ ᱡᱟᱹᱛ ᱠᱚᱣᱟᱜ ᱥᱤᱨᱡᱚᱱ ᱵᱤᱱᱛᱤ ᱨᱮ ᱞᱟᱹᱭᱚᱜᱚᱜ ᱠᱟᱱ ᱨᱮᱭᱟᱜ ᱴᱷᱟᱹᱭ ᱟᱨ ᱫᱤᱱ ᱛᱟᱹᱨᱤᱠᱷ ᱟᱨ ᱢᱮᱫ ᱧᱮᱞ ᱜᱚᱦᱟ ᱫᱚ ᱵᱟᱹᱱᱩᱜ ᱛᱟᱵᱚᱱᱟ᱾ ᱚᱱᱟ ᱪᱷᱟᱰᱟ ᱥᱤᱨᱡᱚᱱ ᱜᱷᱚᱴᱚᱱᱟ ᱛᱮᱫ ᱨᱮᱱ ᱠᱟᱹᱭᱛᱩᱠᱤᱭᱟᱹ ᱫᱚ ᱢᱟᱱᱣᱟ ᱫᱚᱠᱚ ᱵᱟᱝ ᱠᱟᱱ, ᱢᱮᱱᱠᱷᱟᱱ ᱵᱚᱸᱜᱟ ᱜᱮ᱾ ᱥᱤᱨᱡᱚᱱ ᱵᱤᱱᱛᱤ ᱨᱮᱱ ᱯᱚᱱᱰᱤᱛ ᱠᱚ, ᱚᱱᱮ ᱚᱠᱚᱭ ᱫᱚ ᱡᱩᱫᱟᱹ ᱡᱩᱫᱟᱹ ᱡᱟᱹᱛ ᱨᱮᱭᱟᱜ ᱥᱤᱨᱡᱚᱱ ᱵᱤᱱᱛᱤ ᱠᱚ ᱥᱟᱢᱴᱟᱣ ᱠᱮᱫ ᱥᱮᱠᱚ ᱚᱞ ᱫᱚᱦᱚ ᱠᱮᱫ, ᱩᱱᱠᱩ ᱫᱚ ᱱᱚᱣᱟ ᱡᱟᱹᱲ ᱥᱮ ᱠᱟᱹᱦᱛᱩᱨ ᱢᱮᱱᱛᱮ ᱠᱚ ᱥᱟᱢᱴᱟᱣ ᱟᱠᱟᱫᱟ, ᱚᱠᱟ ᱫᱚ ᱢᱚᱪᱟ ᱠᱟᱛᱷᱟ ᱛᱮ ᱯᱤᱲᱦᱤ ᱪᱮᱛᱟᱱ ᱯᱤᱲᱦᱤ ᱪᱟᱞ ᱦᱮᱡ ᱮᱱ᱾ ᱟᱨ ᱚᱱᱮ ᱚᱠᱟ ᱫᱚ ᱪᱮᱫ ᱞᱮᱠᱟ ᱢᱟᱱᱣᱟ ᱠᱚᱨᱮ ᱚᱞᱚᱜ ᱥᱚᱵᱷᱚᱛᱟ ᱨᱟᱠᱟᱵ ᱦᱮᱡ ᱮᱱ, ᱚᱱᱠᱟ ᱜᱮ ᱚᱞ ᱥᱟᱢᱴᱟᱣ ᱚᱪᱚᱭᱮᱱ ᱛᱮ ᱚᱞ ᱫᱚᱦᱚᱭᱮᱱᱟ᱾ ᱥᱤᱨᱡᱚᱱ ᱵᱤᱱᱛᱤ ᱫᱚ ᱵᱟᱝ ᱧᱮᱞᱚᱜᱚᱜ ᱫᱟᱲᱮ ᱠᱚ, ᱵᱚᱸᱜᱟ ᱠᱚ ᱨᱮᱭᱟᱜ ᱠᱟᱹᱢᱤ ᱨᱮᱭᱟᱜ ᱮ ᱨᱚᱲᱮᱫᱼᱟ᱾ ᱱᱚᱣᱟ ᱥᱤᱨᱡᱚᱱ ᱵᱤᱱᱛᱤ ᱫᱚ ᱥᱮ ᱡᱟᱹᱲ ᱫᱚ ᱥᱮ ᱠᱟᱹᱦᱛᱩᱨ ᱫᱚ ᱯᱚᱱᱰᱤᱛ ᱠᱚ ᱢᱟᱱᱣᱟ ᱠᱚᱣᱟᱜ ᱯᱟᱹᱦᱤᱞ ᱫᱷᱚᱨᱚᱢ ᱫᱚᱨᱥᱚᱱ ᱞᱟᱹᱜᱤᱫ ᱯᱟᱹᱦᱤᱞ ᱛᱟᱲᱟᱢ ᱠᱚ ᱢᱮᱛᱟᱜ ᱠᱟᱱᱟ᱾ ᱚᱱᱟᱛᱮ ᱱᱚᱣᱟ ᱥᱤᱨᱡᱚᱱ ᱵᱤᱱᱛᱤ ᱫᱚ ᱥᱟᱱᱟᱢ ᱞᱮᱠᱟᱱ ᱡᱟᱹᱛ ᱟᱨ ᱫᱷᱚᱨᱚᱢ ᱨᱮᱱ ᱦᱚᱲ ᱠᱚ ᱞᱟᱹᱜᱤᱫ ᱯᱟᱹᱛᱭᱟᱹᱣ ᱥᱚᱫᱚᱨᱟᱜ ᱥᱮ ᱯᱟᱹᱛᱭᱟᱹᱣ ᱟᱸᱜᱚᱪᱟᱜ ᱠᱟᱱᱟ᱾ ᱢᱤᱫᱴᱮᱱ ᱯᱟᱹᱛᱭᱟᱹᱣ ᱟᱸᱜᱚᱪᱟᱜ ᱨᱮᱫᱚ ᱢᱤᱫᱴᱮᱱ ᱵᱤᱜᱽᱜᱟᱱᱤᱭᱟᱜ ᱥᱟᱹᱵᱩᱛ ᱥᱮ ᱤᱛᱤᱦᱟᱥ ᱨᱮᱭᱟᱜ ᱥᱟᱹᱵᱩᱛ ᱫᱚ ᱵᱟᱹᱱᱩᱜᱼᱟ᱾ ᱥᱤᱨᱡᱚᱱ ᱵᱤᱱᱛᱤ ᱫᱚ ᱵᱤᱜᱽᱜᱟᱱᱤᱠ ᱵᱚᱨᱱᱚᱱ ᱫᱚ ᱵᱟᱹᱱᱩᱜ ᱟᱱᱟᱝ᱾ ᱢᱮᱛᱟᱜ ᱢᱮ, ᱯᱟᱹᱛᱭᱟᱹᱣ ᱟᱸᱜᱚᱪᱟᱜ ᱨᱮᱭᱟᱜ ᱠᱟᱛᱷᱟ ᱵᱟᱠᱷᱟᱱ ᱟᱠᱟᱱᱟ ᱚᱱᱟ ᱥᱤᱨᱡᱚᱱ ᱵᱤᱱᱛᱤ ᱨᱮᱫᱚ᱾ ᱚᱱᱟᱛᱮ ᱥᱤᱨᱡᱚᱱ ᱵᱤᱱᱛᱤ ᱢᱮᱱᱛᱮ ᱫᱚ ᱱᱚᱣᱟ ᱜᱮᱵᱚᱱ ᱵᱩᱡᱷᱟᱹᱣᱟ, ᱚᱱᱮ ᱚᱱᱟ ᱫᱚ ᱥᱮᱫᱟᱭ ᱟᱹᱜᱤᱞ ᱦᱟᱯᱲᱟᱢ ᱠᱚ ᱠᱷᱚᱱ ᱞᱟᱹᱭ ᱪᱟᱞ ᱠᱟᱛᱷᱟ ᱛᱮ ᱛᱷᱩᱛᱤ ᱛᱮ ᱦᱮᱡ ᱟᱹᱜᱩ ᱟᱠᱟᱱ ᱠᱟᱹᱦᱱᱤ ᱥᱮ ᱠᱟᱹᱦᱛᱩᱨ ᱥᱮ ᱡᱟᱹᱲ ᱠᱟᱱᱟ᱾ ᱢᱮᱛᱟᱜ ᱢᱮ, ᱚᱱᱟ ᱫᱚ ᱢᱤᱫᱴᱮᱱ ᱦᱤᱥᱴᱨᱤ ᱫᱚ ᱵᱟᱝ ᱠᱟᱱᱟ᱾ ᱮᱱᱛᱮ ᱦᱤᱥᱴᱨᱤ ᱨᱮᱫᱚ ᱚᱱᱟ ᱜᱷᱚᱴᱚᱱᱟ ᱨᱮᱭᱟᱜ ᱫᱤᱱ, ᱛᱟᱹᱨᱤᱠᱷ, ᱴᱷᱟᱹᱭ ᱛᱮᱫ ᱮ ᱞᱟᱹᱭᱟ᱾ ᱟᱨ ᱚᱱᱮ ᱚᱠᱟᱴᱟᱜ ᱜᱷᱚᱴᱚᱱᱟ ᱨᱮ ᱴᱷᱟᱹᱭ ᱛᱮᱫ, ᱫᱤᱱ ᱛᱮᱫ ᱟᱨ ᱡᱟᱭᱜᱟ ᱛᱮᱫ ᱠᱚ ᱵᱟᱹᱱᱩᱜ, ᱚᱱᱟ ᱫᱚ ᱢᱤᱫᱴᱮᱱ ᱠᱟᱹᱦᱛᱩᱨ ᱥᱮ ᱠᱟᱹᱦᱱᱤ ᱠᱟᱱᱟ᱾ ᱛᱚᱵᱮ ᱥᱟᱱᱛᱟᱲ ᱦᱚᱲ ᱠᱚᱣᱟᱜ ᱥᱤᱨᱡᱚᱱ ᱵᱤᱱᱛᱤ ᱢᱟᱱᱣᱟ ᱥᱟᱸᱜᱮᱜ ᱥᱟᱶ ᱥᱟᱶᱛᱮ ᱢᱟᱱᱣᱟ ᱡᱟᱹᱛᱩᱜ, ᱩᱱᱠᱩᱣᱟᱜ ᱜᱟᱲ ᱠᱚ, ᱩᱱᱠᱩᱣᱟᱜ ᱫᱷᱚᱨᱚᱢ ᱫᱚᱨᱥᱚᱱ ᱠᱚ ᱜᱟᱯᱟᱞᱢᱟᱨᱟᱣ ᱥᱮ ᱵᱟᱰᱟᱭ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱧᱮᱞᱚᱜ ᱠᱟᱱ ᱵᱮᱞ ᱟᱭᱠᱚᱱ ᱦᱚᱸ ᱜᱩᱛᱩᱣᱟᱜ ᱛᱟᱵᱚᱱ ᱯᱮ᱾ ᱛᱚᱵᱮ ᱫᱟᱨᱟᱭ ᱚᱠᱟ ᱠᱚ ᱵᱷᱤᱰᱤᱭᱳ ᱟᱯᱞᱳᱰᱚᱜ ᱠᱟᱱ ᱦᱟᱸᱜ ᱥᱟᱱᱛᱟᱞ ᱠᱚᱣᱟᱜ ᱥᱤᱨᱡᱚᱱ ᱵᱤᱱᱛᱤ ᱵᱟᱵᱚᱫ, ᱟᱵᱚᱨᱮᱱ ᱦᱟᱯᱲᱟᱢ ᱠᱚᱣᱟᱜ ᱠᱟᱹᱦᱱᱤ ᱵᱟᱵᱚᱫ, ᱚᱱᱟ ᱵᱚᱱ ᱟᱸᱡᱚᱢ ᱫᱟᱲᱮᱭᱟᱜᱼᱟ ᱥᱮᱵᱚᱱ ᱵᱟᱰᱟᱭ ᱫᱟᱲᱮᱭᱟᱜᱼᱟ᱾